ᱦᱮ ᱠᱟᱱᱛᱚ, ᱢᱟ ᱥᱮᱭᱟ ᱥᱟᱭᱨᱤ ᱟᱸᱡᱚᱢᱤᱧ ᱢᱮ᱾ ᱟᱹᱰᱤ ᱫᱤᱱ ᱠᱷᱚᱡ ᱥᱟᱭᱨᱤ ᱵᱟᱢ ᱟᱸᱡᱚᱢ ᱠᱟᱫᱤᱧᱟ᱾ ᱢᱟᱥᱮ ᱛᱮᱦᱮᱧ ᱫᱚ ᱟᱸᱡᱚᱢᱤᱧ ᱢᱮᱥᱮ, ᱟᱹᱰᱤ ᱜᱮ ᱟᱸᱡᱚᱢ ᱥᱟᱱᱟᱧ ᱠᱟᱱᱟ᱾ ᱥᱟᱭᱨᱤ ᱟᱸᱡᱚᱢ ᱥᱟᱱᱟᱭᱮᱫ ᱢᱮᱭᱟ ᱵᱚᱭᱦᱟ? ᱦᱮᱸ ᱭᱟ ᱫᱟᱫᱟ, ᱟᱸᱡᱚᱢᱤᱧ ᱢᱮᱥᱮ, ᱟᱹᱰᱤ ᱜᱮ ᱟᱸᱡᱚᱢ ᱥᱟᱱᱟᱧ ᱠᱟᱱᱟ᱾ ᱢᱟᱥᱮ ᱡᱷᱟᱠᱟᱥ ᱡᱷᱟᱠᱟᱥ ᱥᱟᱭᱨᱤ ᱟᱸᱡᱚᱢᱤᱧ ᱢᱮ᱾ ᱟᱪᱪᱷᱟ, ᱟᱸᱡᱚᱢ ᱢᱮ᱾ ᱩᱞ ᱫᱟᱨᱮ ᱨᱮᱢᱟ ᱩᱞ ᱡᱚ ᱜᱮ ᱵᱟᱹᱱᱩᱜᱼᱟ, ᱡᱚᱢᱤᱧ ᱪᱤᱠᱟᱹᱛᱮ? ᱩᱞ ᱫᱟᱨᱮ ᱨᱮᱢᱟ ᱩᱞ ᱡᱚ ᱜᱮ ᱵᱟᱹᱱᱩᱜᱼᱟ, ᱡᱚᱢᱤᱧ ᱪᱤᱠᱟᱹᱛᱮ? ᱣᱟᱣ, ᱣᱟᱣ᱾ ᱯᱚᱭᱟ ᱞᱟᱹᱭ ᱢᱩᱪᱟᱹᱫ ᱦᱚᱪᱚᱣᱟᱹᱧ ᱢᱮ, ᱟᱢ ᱦᱚᱸ ᱥᱮ ᱟᱹᱣᱨᱤ ᱠᱷᱚᱱ ᱜᱮ᱾ ᱩᱞ ᱫᱟᱨᱮ ᱨᱮᱢᱟ ᱩᱞ ᱡᱚ ᱜᱮ ᱵᱟᱹᱱᱩᱜᱼᱟ, ᱡᱚᱢᱤᱧ ᱪᱤᱠᱟᱹᱛᱮ? ᱩᱞ ᱫᱟᱨᱮ ᱨᱮᱢᱟ ᱩᱞ ᱡᱚ ᱜᱮ ᱵᱟᱹᱱᱩᱜᱼᱟ, ᱡᱚᱢᱤᱧ ᱪᱤᱠᱟᱹᱛᱮ? ᱟᱢ ᱠᱩᱲᱤᱧ ᱠᱩᱥᱤᱭᱟᱢ ᱠᱟᱱᱟ, ᱥᱚᱫᱚᱨᱟᱢᱤᱧ ᱪᱤᱠᱟᱹᱛᱮ? ᱟᱢ ᱠᱩᱲᱤᱧ ᱠᱩᱥᱤᱭᱟᱢ ᱠᱟᱱᱟ, ᱥᱚᱫᱚᱨᱟᱢᱤᱧ ᱪᱤᱠᱟᱹᱛᱮ? ᱣᱟᱣ, ᱱᱚᱣᱟ ᱫᱚ ᱟᱹᱰᱤ ᱡᱷᱟᱠᱟᱥ ᱜᱮᱢ ᱞᱟᱹᱭ ᱠᱮᱫᱟ ᱠᱟᱱᱛᱚ, ᱟᱹᱰᱤ ᱡᱷᱟᱠᱟᱥ ᱜᱮᱢ ᱞᱟᱹᱭ ᱠᱮᱫᱟ᱾ ᱢᱟ ᱢᱟ, ᱟᱨᱦᱚᱸ ᱱᱚᱝᱠᱟᱱᱟᱜ ᱡᱷᱟᱠᱟᱥ ᱧᱚᱜ ᱞᱟᱹᱭ ᱛᱟᱞᱟᱝ ᱢᱮ, ᱟᱹᱰᱤ ᱡᱷᱟᱠᱟᱥᱮᱢ ᱞᱟᱹᱭ ᱠᱮᱫᱟ᱾ ᱵᱟᱝ ᱭᱟ, ᱱᱤᱛᱚᱜ ᱫᱚ ᱟᱢ ᱢᱤᱫᱴᱟᱝ ᱞᱟᱹᱭ ᱞᱮᱢ ᱥᱮ, ᱛᱟᱨᱯᱚᱨᱮ ᱦᱟᱸᱜ ᱤᱧ ᱞᱟᱹᱭ ᱫᱟᱹᱧ᱾ ᱢᱟ ᱥᱮ ᱟᱢ ᱜᱮ ᱞᱟᱹᱭ ᱢᱮ, ᱵᱷᱟᱹᱜᱤ ᱵᱷᱟᱹᱜᱤᱢ ᱞᱟᱹᱭᱫᱟ, ᱤᱧ ᱫᱚ ᱩᱱᱟᱹᱜ ᱵᱟᱹᱧ ᱵᱟᱰᱟᱭᱟ, ᱤᱧ ᱫᱚ ᱦᱟᱸᱜ ᱢᱟ ᱢᱩᱪᱟᱹᱫ ᱨᱮ ᱢᱤᱫᱴᱮᱡ ᱤᱧ ᱞᱟᱹᱭᱟ᱾ ᱵᱟᱝ ᱦᱩᱭᱩᱜᱼᱟ, ᱚᱱᱠᱟ ᱞᱮᱠᱷᱟᱱ ᱫᱚ ᱵᱟᱝ ᱦᱩᱭᱩᱜᱼᱟ᱾ ᱟᱢ ᱞᱟᱦᱟ ᱞᱟᱹᱭ ᱞᱮᱢ, ᱛᱟᱨᱯᱚᱨᱮ ᱤᱧ ᱞᱟᱹᱭ ᱫᱟᱹᱧ ᱦᱟᱸᱜ᱾ ᱟᱪᱪᱷᱟ, ᱡᱚᱠᱷᱚᱱᱮᱢ ᱫᱷᱟᱢᱟᱫᱷᱩᱨᱤᱧ ᱠᱟᱱᱟ, ᱛᱟᱦᱚᱞᱮ ᱢᱤᱫᱴᱮᱱᱤᱧ ᱟᱸᱡᱚᱢᱟᱢ ᱜᱮ, ᱡᱟᱦᱟᱸ ᱞᱮᱠᱟᱧ ᱵᱟᱰᱟᱭᱟ ᱤᱧ ᱫᱚ᱾ ᱦᱮᱸ ᱢᱟ ᱞᱟᱹᱭ ᱢᱮᱥᱮ ᱵᱚᱭᱦᱟ, ᱟᱢ ᱴᱷᱮᱱ ᱠᱷᱚᱱ ᱢᱟᱛᱚ ᱥᱟᱭᱨᱤ ᱟᱸᱡᱚᱢ ᱜᱮ ᱵᱟᱹᱧ ᱟᱸᱡᱚᱢ ᱵᱟᱲᱟᱣ ᱠᱟᱜ, ᱟᱹᱰᱤ ᱜᱮ ᱟᱸᱡᱚᱢ ᱥᱟᱱᱟᱧ ᱠᱟᱱᱟ᱾ ᱢᱟ ᱢᱟ ᱞᱟᱹᱭ ᱢᱮ᱾ ᱵᱟᱹᱭ ᱵᱟᱹᱭ ᱛᱮᱢ ᱯᱮᱴᱮᱞ ᱠᱷᱟᱱ ᱥᱟᱭᱠᱮᱞ ᱫᱚ ᱵᱟᱹᱭ ᱵᱟᱹᱭ ᱛᱮᱜᱮ ᱪᱟᱞᱟᱜᱼᱟ᱾ ᱵᱟᱹᱭ ᱵᱟᱹᱭ ᱛᱮᱢ ᱯᱮᱴᱮᱞ ᱠᱷᱟᱱ ᱥᱟᱭᱠᱮᱞ ᱫᱚ ᱵᱟᱹᱭ ᱵᱟᱹᱭ ᱛᱮᱜᱮ ᱪᱟᱞᱟᱜᱼᱟ᱾ ᱣᱟᱣ, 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 ᱣᱟᱣ᱾ ᱵᱟᱹᱭ ᱵᱟᱹᱭ ᱛᱮᱢ ᱯᱮᱴᱮᱞ ᱠᱷᱟᱱ ᱥᱟᱭᱠᱮᱞ ᱫᱚ ᱵᱟᱹᱭ ᱵᱟᱹᱭ ᱛᱮᱜᱮ ᱪᱟᱞᱟᱜᱼᱟ᱾ ᱵᱟᱹᱭ ᱵᱟᱹᱭ ᱛᱮᱢ ᱯᱮᱴᱮᱞ ᱠᱷᱟᱱ ᱥᱟᱭᱠᱮᱞ ᱫᱚ ᱵᱟᱹᱭ ᱵᱟᱹᱭ ᱛᱮᱜᱮ ᱪᱟᱞᱟᱜᱼᱟ᱾ ᱟᱨᱮ ᱭᱟᱨ, ᱚᱱᱟ ᱜᱮ ᱵᱟᱨ ᱵᱟᱨᱮᱢ ᱢᱮᱱᱫᱟ, ᱛᱟᱨᱯᱚᱨᱮ ᱫᱚ ᱟᱨ ᱪᱮᱫ? ᱛᱟᱨᱯᱚᱨᱮ ᱫᱚ ᱟᱫᱚ ᱪᱮᱫ? ᱡᱳᱨ ᱡᱳᱨ ᱛᱮᱢ ᱯᱮᱴᱮᱞ ᱠᱷᱟᱱ ᱥᱟᱭᱠᱮᱞ ᱫᱚ ᱡᱳᱨ ᱡᱳᱨ ᱛᱮ ᱪᱟᱞᱟᱜᱼᱟ᱾ ᱟᱨᱮ ᱭᱟᱨ, ᱟᱢ ᱫᱟᱨᱟ ᱫᱚ ᱪᱮᱫ ᱜᱮ ᱵᱟᱝ ᱦᱩᱭᱩᱜᱼᱟ᱾ ᱵᱮᱱ ᱵᱮᱱ, ᱤᱧᱟᱹᱜ ᱜᱮ ᱟᱸᱡᱚᱢ ᱛᱤᱧ ᱢᱮ᱾ ᱚᱱᱟ ᱜᱮᱛᱚᱧ ᱢᱮᱛᱟᱢ ᱠᱟᱱ ᱛᱟᱦᱮᱱᱟ ᱫᱟᱫᱟ, ᱤᱧ ᱫᱚ ᱵᱟᱹᱧ ᱵᱟᱰᱟᱭᱟ᱾ ᱤᱧ ᱫᱚ ᱵᱟᱹᱧ ᱵᱟᱰᱟᱭᱟ, ᱟᱢ ᱜᱮ ᱟᱸᱡᱚᱢᱤᱧ ᱢᱮ᱾ ᱦᱮᱸ ᱛᱚ ᱢᱟ, ᱤᱧᱟᱹᱜ ᱜᱮ ᱟᱸᱡᱚᱢ ᱢᱮ, ᱟᱢ ᱫᱚ ᱟᱨ ᱪᱮᱫ ᱜᱮ ᱵᱟᱢ ᱫᱟᱲᱮᱭᱟᱜᱼᱟ᱾ ᱯᱩᱭᱞᱩ ᱧᱮᱯᱮᱞ ᱨᱮᱜᱮ ᱜᱟᱛᱮ, ᱱᱚᱣᱟ ᱢᱚᱱᱮ ᱡᱷᱟᱹᱞᱤᱭᱮᱱᱟ ᱟᱢ ᱨᱮ᱾ ᱯᱩᱭᱞᱩ ᱧᱮᱯᱮᱞ ᱨᱮᱜᱮ ᱜᱟᱛᱮ, ᱱᱚᱣᱟ ᱢᱚᱱᱮ ᱡᱷᱟᱹᱞᱤᱭᱮᱱᱟ ᱟᱢᱨᱮ᱾ ᱦᱤᱡᱩᱜ ᱠᱟᱱᱟᱢ ᱠᱩᱠᱢᱩ ᱛᱮ ᱫᱤᱱᱟᱹᱢ ᱜᱮ ᱧᱤᱫᱟᱹ ᱡᱟᱹᱯᱤᱫ ᱨᱮ᱾ ᱦᱤᱡᱩᱜ ᱠᱟᱱᱟᱢ ᱠᱩᱠᱢᱩ ᱛᱮ ᱫᱤᱱᱟᱹᱢ ᱜᱮ ᱧᱤᱫᱟᱹ ᱡᱟᱹᱯᱤᱫ ᱨᱮ᱾ ᱣᱟᱣ, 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 ᱥᱟᱹᱨᱤ ᱠᱟᱛᱷᱟ ᱠᱟᱱᱟ ᱵᱚᱭᱦᱟ, ᱥᱟᱹᱨᱤ ᱠᱟᱛᱷᱟ ᱠᱟᱱᱟ᱾ ᱦᱟᱨᱟ ᱛᱚᱨᱟ ᱫᱚ ᱡᱷᱟᱹᱞᱤᱜ ᱛᱟᱦᱮᱱ ᱜᱮᱭᱟ᱾ ᱦᱟᱨᱟ ᱛᱚᱨᱟ ᱫᱚ ᱵᱟᱝ ᱡᱷᱟᱹᱞᱤ ᱞᱮᱱᱠᱷᱟᱱ ᱫᱚ ᱪᱤᱠᱟᱹᱛᱮ ᱦᱩᱭᱩᱜᱼᱟ? ᱟᱨᱦᱚᱸᱧ ᱞᱟᱹᱭᱮᱫ ᱛᱟᱞᱟᱝᱟ ᱵᱚᱭᱦᱟ, ᱟᱸᱡᱚᱢ ᱢᱮ, ᱟᱨ ᱢᱤᱫᱴᱟᱝ ᱤᱧ ᱞᱟᱹᱭᱮᱫ ᱛᱟᱞᱟᱝᱟ᱾ ᱦᱟᱯᱮ, ᱦᱟᱯᱮ, ᱤᱧᱟᱹᱜ ᱞᱟᱦᱟ ᱠᱟᱛᱷᱟ ᱟᱸᱡᱚᱢ ᱞᱮᱢ᱾ ᱟᱪᱪᱷᱟ ᱢᱟ, ᱪᱮᱫ ᱠᱟᱛᱷᱟᱢ ᱞᱟᱹᱭᱫᱟ, ᱞᱟᱹᱭ ᱢᱮ ᱢᱟ᱾ ᱠᱟᱛᱷᱟ ᱫᱚ ᱦᱩᱭᱩᱜ ᱠᱟᱱᱟ, ᱡᱟᱦᱟᱸᱭ ᱠᱚ ᱱᱤᱛᱚᱜ ᱠᱚ ᱱᱚᱣᱟ ᱪᱮᱱᱮᱞ ᱟᱹᱣᱨᱤ ᱯᱮ ᱥᱟᱵᱥᱠᱨᱟᱭᱤᱵᱟ, ᱩᱱᱠᱩ ᱫᱚ ᱞᱚᱜᱚᱱ ᱥᱟᱵᱥᱠᱨᱟᱭᱤᱵ ᱯᱮ ᱟᱨ ᱵᱮᱞ ᱟᱭᱠᱚᱱ ᱦᱚᱸ ᱡᱚᱴᱮᱫ ᱛᱚᱨᱟᱭ ᱯᱮ᱾ ᱮᱱᱠᱷᱟᱱᱤᱧ ᱡᱚᱴᱮᱫᱮᱜᱼᱟ᱾ ᱟᱨᱮ, ᱟᱨᱮ, ᱩᱱᱟᱹᱜ ᱡᱳᱨ ᱫᱚ ᱟᱞᱚᱯᱮ ᱡᱚᱴᱮᱜᱟ᱾ ᱟᱨ ᱮᱴᱟᱜ ᱥᱮᱱ ᱫᱚ ᱵᱟᱝᱟ, ᱵᱮᱞ ᱟᱭᱠᱚᱱ ᱨᱮᱜᱮ ᱡᱚᱴᱮᱜ ᱯᱮ ᱟᱨ ᱜᱷᱟᱱᱴᱤ ᱦᱚᱸ ᱫᱟᱵᱟᱣ ᱛᱚᱨᱟᱭ ᱯᱮ᱾ ᱛᱚ ᱵᱟᱲᱟᱭ ᱜᱮᱭᱟ ᱯᱮ, ᱴᱷᱤᱠ ᱜᱮᱭᱟ᱾ ᱟᱨ ᱦᱮᱸ, ᱜᱟᱛᱮ ᱴᱷᱮᱱ ᱦᱚᱸᱯᱮ ᱥᱮᱭᱟᱨ ᱠᱟᱜᱼᱟ ᱛᱚᱵᱮ᱾ ᱟᱪᱪᱷᱟ, ᱛᱮᱦᱮᱧ ᱫᱚ ᱱᱚᱝᱠᱟ ᱜᱮ ᱛᱚᱵᱮ, ᱧᱟᱯᱟᱢ ᱦᱩᱭᱩᱜ ᱠᱟᱱᱟ᱾